ᱛᱮᱦᱮᱧᱟᱜ ᱦᱩᱫᱤᱥ᱾ ᱡᱟᱣ ᱦᱤᱞᱳᱜ ᱞᱮᱠᱟᱜᱮ ᱢᱤᱫᱴᱮᱱ ᱚᱯᱷᱤᱥ ᱨᱮ ᱠᱟᱹᱢᱤᱭᱟᱹ ᱠᱚ ᱫᱚᱠᱚ ᱦᱮᱡ ᱮᱱᱟ᱾ ᱢᱮᱱᱠᱷᱟᱱ ᱢᱤᱫᱴᱮᱱ ᱦᱟᱦᱟᱲᱟ ᱠᱷᱚᱵᱚᱨ ᱫᱚ ᱡᱚᱛᱚ ᱠᱚᱣᱟᱜ ᱫᱷᱮᱭᱟᱱᱮ ᱚᱨ ᱠᱮᱫ ᱛᱟᱠᱚᱣᱟ᱾ ᱚᱱᱟᱨᱮ ᱚᱞ ᱟᱠᱟᱱ ᱛᱟᱦᱮᱸ ᱠᱟᱱᱟ ᱡᱮ ᱚᱠᱟ ᱫᱷᱟᱹᱨᱛᱤ ᱫᱚ ᱟᱢᱟᱜ ᱞᱟᱦᱟᱱᱛᱤ ᱞᱟᱹᱜᱤᱫ ᱮ ᱟᱠᱚᱴᱮᱫ ᱢᱮ ᱛᱟᱦᱮᱸ ᱠᱟᱱ, ᱚᱱᱟ ᱫᱚ ᱯᱟᱨᱚᱢ ᱪᱟᱞᱟᱣ ᱮᱱᱟ᱾ ᱞᱟᱛᱟᱨ ᱨᱮᱭᱟᱜ ᱢᱮᱱᱮᱡᱟᱨ ᱠᱟᱸᱫᱷᱟ ᱨᱮ ᱢᱟᱹᱬᱤ ᱵᱟᱠᱥᱟ ᱫᱚᱦᱚ ᱟᱠᱟᱱᱟ, ᱛᱚᱯᱟ ᱞᱟᱹᱜᱤᱫ ᱤᱫᱤ ᱞᱟᱦᱟᱨᱮ ᱢᱩᱪᱟᱹᱫ ᱫᱚᱢ ᱡᱮᱢᱚᱱᱮᱢ ᱧᱮᱞ ᱫᱟᱲᱮᱭᱟᱭ᱾ ᱠᱳᱢᱯᱟᱱᱤ ᱨᱮᱭᱟᱜ ᱢᱮᱱᱮᱡᱟᱨ ᱠᱟᱸᱫᱷᱟ ᱫᱚ ᱵᱷᱤᱲ ᱤᱫᱤᱜ ᱛᱮᱜᱮ ᱛᱟᱦᱮᱸ ᱠᱟᱱᱟ᱾ ᱟᱫᱚᱢ ᱦᱚᱲ ᱫᱚ ᱢᱟᱹᱬᱤ ᱧᱮᱞ ᱞᱟᱹᱜᱤᱫ ᱠᱚ ᱦᱮᱡ ᱥᱩᱨ ᱮᱱᱟ᱾ ᱚᱱᱟ ᱵᱟᱠᱥᱟ ᱨᱮ ᱡᱟᱭᱥᱮ ᱠᱚ ᱩᱭᱩᱝ ᱠᱮᱫᱟ, ᱚᱱᱟ ᱨᱮᱢᱟ ᱟᱠᱚᱣᱟᱜ ᱢᱩᱴᱷᱟᱹᱱ ᱠᱚ ᱧᱮᱞ ᱠᱮᱫ᱾ ᱚᱱᱟ ᱨᱮ ᱡᱟᱦᱟᱸᱭ ᱫᱚ ᱵᱟᱭ ᱛᱟᱦᱮᱸ ᱠᱟᱱᱟ, ᱢᱮᱱᱠᱷᱟᱱ ᱢᱤᱫᱴᱮᱱ ᱢᱟᱨᱟᱝ ᱟᱹᱨᱥᱤ ᱫᱚᱦᱚ ᱟᱠᱟᱱ ᱛᱟᱦᱮᱸ ᱠᱟᱱᱟ᱾ ᱚᱱᱟ ᱧᱮᱞᱛᱮ ᱡᱚᱛᱚ ᱦᱚᱲ ᱠᱚ ᱟᱸᱫᱩᱜ ᱢᱟᱹᱸᱫᱩᱜ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱜᱷᱚᱴᱚᱱᱟ ᱦᱚᱛᱮᱛᱮ ᱥᱟᱹᱵᱤᱛᱚᱜ ᱠᱟᱱᱟ ᱡᱮ ᱡᱩᱫᱤ ᱯᱚᱨᱤᱥᱛᱷᱤᱛᱤ ᱥᱮ ᱟᱰᱮᱯᱟᱥᱮ ᱨᱮᱱ ᱦᱚᱲ ᱠᱚ ᱵᱚᱫᱚᱞ ᱞᱮᱱ ᱨᱮᱦᱚᱸ, ᱛᱤᱱ ᱦᱟᱹᱵᱤᱡ ᱟᱯᱱᱟᱨ ᱪᱮᱛᱟᱱ ᱨᱮᱵᱚᱱ ᱢᱟᱹᱞᱤᱠ ᱚᱪᱚ ᱞᱮᱱᱠᱷᱟᱱ ᱟᱵᱚᱣᱟᱜ ᱞᱟᱦᱟᱱᱛᱤ ᱨᱮᱦᱚᱸᱭ ᱟᱠᱚᱴ ᱤᱫᱤᱭᱟ᱾ ᱟᱵᱚᱣᱟᱜ ᱞᱟᱦᱟᱱᱛᱤ ᱟᱨ ᱟᱵᱚᱣᱟᱜ ᱡᱤᱛᱟᱹᱣ ᱫᱚ ᱟᱵᱚ ᱱᱤᱡ ᱟᱨ ᱟᱵᱚᱣᱟᱜ ᱦᱩᱫᱤᱥ ᱨᱮᱜᱮ ᱴᱮᱦᱟᱰᱚᱜ ᱠᱟᱱᱟ᱾ ᱡᱩᱫᱤ ᱟᱯᱱᱟᱨ ᱛᱮ ᱥᱟᱢᱵᱲᱟᱣ ᱟᱨ ᱵᱚᱱ ᱩᱥᱠᱩᱨ ᱤᱫᱤ ᱞᱮᱱᱠᱷᱟᱱ, ᱪᱟᱦᱮ ᱵᱮᱲᱦᱟᱭ ᱛᱮᱭᱟᱜ ᱯᱚᱨᱤᱥᱛᱷᱤᱛᱤ ᱵᱚᱫᱚᱞᱚᱜ ᱨᱮᱦᱚᱸ, ᱟᱵᱚᱣᱟᱜ ᱚᱱᱟ ᱢᱚᱧᱡᱤᱞ ᱥᱮᱫ ᱪᱟᱞᱟᱜ ᱨᱮ ᱚᱠᱚᱭ ᱦᱚᱸ ᱚᱦᱚ ᱠᱚ ᱨᱚᱠᱟᱣ ᱫᱟᱲᱮ ᱞᱮᱵᱚᱱᱟ᱾ ᱯᱨᱚᱵᱷᱩ ᱤᱥᱥᱚᱨ ᱫᱚ ᱟᱢᱟᱜ ᱢᱤᱢᱤᱫ ᱠᱩᱨᱩᱢᱩᱴᱩ ᱨᱮᱭᱮ ᱵᱷᱚᱨ ᱤᱫᱤᱭᱟᱢ ᱢᱟ᱾ ᱱᱚᱣᱟ ᱜᱮ ᱟᱞᱮᱭᱟᱜ ᱠᱚᱭᱡᱚᱝ ᱠᱟᱱᱟ᱾